ᱟᱢ ᱫᱚ ᱫᱷᱚᱨᱚᱢ ᱥᱚᱢᱚᱭ ᱫᱚᱢ ᱥᱟᱡᱟᱜ ᱠᱟᱱᱟ᱾ ᱤᱧᱟᱹᱜ ᱥᱟᱡᱟᱣ ᱢᱮᱱᱟᱜ ᱛᱤᱧᱟᱹ᱾ ᱥᱟᱱᱟᱢ ᱠᱚᱜᱮ ᱦᱩᱞᱥᱟᱹᱭ ᱡᱚᱦᱟᱨ᱾ ᱟᱨ ᱟᱥᱟ ᱠᱟᱹᱱᱟᱹᱧ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱦᱮᱡ ᱦᱩᱭ ᱠᱟᱱᱟ ᱯᱤᱥᱤ ᱛᱟᱠᱚ ᱴᱷᱮᱱ, ᱢᱤᱱᱤ ᱵᱞᱚᱜ ᱨᱮᱯᱮ ᱧᱮᱞ ᱠᱟᱫᱟ᱾ ᱛᱚ ᱱᱤᱛᱚᱜ ᱪᱟᱞᱟᱣ ᱦᱩᱭᱩᱜ ᱠᱟᱱᱟ ᱱᱚᱰᱮ, ᱦᱩᱞ ᱢᱟᱦᱟ ᱠᱚ ᱢᱟᱱᱟᱣ ᱫᱟᱠᱚ᱾ ᱛᱚ ᱚᱸᱰᱮ ᱜᱮ ᱪᱟᱞᱟᱣ ᱦᱩᱭᱩᱜ ᱠᱟᱱᱟ᱾ ᱚᱱᱛᱮ ᱛᱟᱭᱚᱢ ᱥᱮᱫ ᱨᱮ ᱯᱤᱥᱤ ᱢᱮᱱᱟᱭᱟ ᱟᱨ ᱫᱤᱫᱤ ᱛᱤᱠᱤᱱ ᱫᱤᱫᱤ ᱢᱮᱱᱟᱭᱟ᱾ ᱛᱚ ᱪᱚᱞᱚ, ᱡᱟᱹᱥᱛᱤ ᱠᱟᱛᱷᱟ, ᱦᱮᱸ, ᱡᱟᱹᱥᱛᱤ ᱠᱟᱛᱷᱟ ᱵᱟᱹᱧ ᱞᱟᱹᱭᱟ, ᱠᱟᱨᱚᱱ ᱚᱱᱛᱮ ᱫᱚ ᱠᱟᱹᱴᱤᱡ ᱥᱮᱸᱜᱮᱞ ᱞᱚᱞᱚ ᱞᱚᱞᱚ ᱜᱮ ᱟᱹᱭᱠᱟᱹᱜ ᱠᱟᱱᱟ ᱟᱨᱠᱤ᱾ ᱛᱚ ᱚᱱᱟ ᱦᱚᱛᱮᱡ ᱛᱮ, ᱪᱤᱠᱟᱹᱭᱮᱱᱟ? ᱚ, ᱩᱱᱠᱤᱱ ᱫᱚ ᱵᱷᱤᱰᱤᱭᱳ ᱠᱤᱱ ᱮᱰᱤᱴ ᱮᱫᱟ᱾ ᱤᱧᱤᱧ ᱞᱟᱹᱭ ᱡᱟᱹᱱᱤᱡ ᱤᱧ ᱡᱟᱦᱟᱱᱟᱜ ᱠᱤᱱ ᱢᱤᱛᱟᱹᱧ ᱠᱟᱱᱟ ᱠᱤᱱ᱾ ᱛᱚ ᱪᱚᱞᱚ ᱪᱟᱞᱟᱣ ᱦᱩᱭ ᱞᱮᱱ ᱜᱮ᱾ ᱱᱚᱣᱟ 30ᱥᱮ ᱡᱩᱱ ᱵᱚᱸᱜᱟ ᱥᱳᱲᱮ ᱥᱟᱱᱟᱢ ᱠᱚᱜᱮ ᱦᱟᱹᱴᱤᱧ ᱦᱩᱭᱩᱜ ᱠᱟᱱᱟ᱾ ᱟᱯᱮ ᱠᱚᱴᱷᱮᱱ ᱵᱟᱨ ᱵᱟᱨ ᱱᱮᱦᱚᱨ ᱫᱚᱦᱚ ᱦᱩᱭᱩᱜ ᱠᱟᱱᱟ, ᱥᱳᱲᱮ ᱫᱟᱠᱟ ᱫᱚ ᱵᱮᱥᱤ ᱜᱷᱟᱹᱲᱤᱡ ᱫᱚ ᱟᱬᱛᱤ ᱫᱚ ᱵᱟᱭ ᱜᱟᱱᱚᱜᱼᱟ᱾ ᱡᱟᱦᱟᱸᱭ ᱠᱚᱠᱚ ᱟᱬᱛᱤᱭᱮᱫᱟ, ᱱᱚᱣᱟ ᱥᱳᱥᱟᱞ ᱠᱚᱢᱤᱴᱤ ᱨᱮᱱ ᱠᱚᱲᱟ ᱠᱚ, ᱩᱱᱠᱩ ᱱᱩᱭ, ᱱᱩᱭ ᱢᱤᱫ ᱦᱚᱲ ᱫᱚᱢᱮ, ᱪᱮᱫ ᱤᱧ ᱞᱟᱹᱭᱟ, ᱢᱩᱰ ᱚᱯᱷ, ᱢᱩᱰ ᱚᱯᱷ ᱜᱮᱛᱟᱭᱟ᱾ ᱪᱮᱫ ᱠᱟᱨᱚᱱ ᱛᱮ ᱤᱧ ᱦᱚᱸ ᱵᱟᱹᱧ ᱵᱟᱲᱟᱭᱟ, ᱴᱷᱤᱠ ᱴᱷᱟᱠ ᱵᱟᱭ ᱢᱮᱱ ᱠᱳᱱᱳ ᱠᱟᱨᱚᱱ ᱵᱟᱹᱱᱩᱜᱼᱟ᱾ ᱵᱤᱱᱟᱹ ᱠᱟᱨᱚᱱ ᱛᱮᱜᱮ ᱢᱩᱰ ᱚᱯᱷ ᱦᱩᱭᱩᱜ ᱜᱮᱭᱟ᱾ ᱤᱧᱟᱹᱜ ᱦᱚᱸ ᱢᱟᱡᱷᱮ ᱥᱟᱡᱷᱮ ᱦᱩᱭᱩᱜ ᱜᱮᱭᱟ ᱱᱩᱭᱟᱜ ᱦᱚᱸ ᱦᱩᱭᱩᱜ ᱜᱮᱭᱟ᱾ ᱟᱨ ᱱᱤᱛᱚᱜ ᱚᱵᱫᱤ ᱦᱚᱸ ᱯᱨᱳᱜᱨᱟᱢ ᱟᱹᱣᱨᱤ ᱥᱴᱟᱨᱴᱚᱜᱼᱟ᱾ ᱛᱤᱱᱟᱹᱜ ᱜᱟᱱ ᱵᱟᱡᱟᱣ ᱠᱟᱱᱟ ᱧᱮᱞ ᱢᱮ᱾ ᱛᱤᱱᱟᱹᱜ ᱵᱟᱡᱟᱜ ᱠᱟᱱᱟ? 5ᱴᱟ 45 ᱵᱟᱡᱟᱜ ᱠᱟᱱᱟ, ᱱᱤᱛᱚᱜ ᱦᱚᱸ ᱟᱹᱣᱨᱤ ᱦᱩᱭᱩᱜᱼᱟ᱾ ᱛᱤᱱᱟᱹᱜ ᱵᱷᱟᱜᱮ ᱯᱷᱳᱴᱳ ᱧᱮᱞᱮᱫ ᱛᱟᱭᱟ ᱯᱮ, ᱛᱤᱱᱟᱹᱜ ᱪᱮᱦᱨᱟ ᱯᱷᱳᱴᱳ᱾ ᱪᱚᱨᱚᱠ ᱜᱮ ᱤᱧ ᱫᱚ᱾ ᱦᱮᱸ, ᱦᱮᱭᱟᱨ ᱥᱴᱟᱭᱤᱞ ᱟᱹᱰᱤ ᱪᱮᱦᱨᱟ ᱧᱮᱞᱚᱜ ᱠᱟᱱᱟ᱾ ᱵᱟᱦᱟ ᱨᱮ ᱱᱚᱣᱟ ᱫᱚ᱾ ᱢᱟ ᱞᱟᱜᱟᱣᱤᱧ ᱢᱮ ᱵᱟᱦᱟ᱾ ᱵᱟᱦᱟ ᱞᱟᱜᱟᱣᱤᱧ ᱢᱮ᱾ ᱪᱮᱫ? ᱵᱟᱦᱟ ᱞᱟᱜᱟᱣᱤᱧ ᱢᱮ, ᱵᱷᱤᱰᱤᱭᱳ ᱫᱤᱧ᱾ ᱪᱤᱠᱟᱹᱭ ᱱᱟ ᱵᱟᱹᱧ ᱢᱮᱛᱟᱜ? ᱵᱟᱦᱟ ᱞᱟᱜᱟᱣᱤᱧ ᱢᱮ ᱵᱷᱟᱜᱮ ᱪᱮᱦᱨᱟ᱾ ᱴᱷᱤᱠ ᱜᱮᱭᱟ, ᱴᱷᱤᱠ ᱜᱮ ᱧᱮᱞᱚᱜ ᱠᱟᱱᱟ᱾ ᱟᱢ ᱜᱮ ᱵᱩᱡᱽ ᱢᱮ, ᱤᱧ ᱫᱚ ᱪᱤᱠᱟᱹᱛᱮ ᱧᱮᱞᱤᱧ ᱛᱟᱭᱚᱢ ᱥᱮᱫ? ᱴᱷᱤᱠ ᱜᱮ ᱧᱮᱞᱚᱜ ᱠᱟᱱᱟ, ᱞᱟᱦᱟ ᱥᱮᱫ ᱠᱷᱚᱱᱟᱜ ᱧᱮᱞ ᱢᱮ᱾ ᱞᱟᱦᱟ ᱥᱮᱱ ᱛᱮᱫᱚ ᱵᱟᱦᱟ ᱫᱚ ᱵᱟᱝ ᱫᱤᱥᱟᱹᱜ ᱠᱟᱱᱟ ᱠᱤᱱᱛᱩ᱾ ᱠᱟᱹᱴᱤᱡ ᱦᱚᱸ ᱠᱟᱹᱴᱤᱡ ᱜᱮᱭᱟ ᱛᱚ᱾ ᱢᱟ ᱴᱷᱤᱠ ᱜᱮᱭᱟ, ᱚᱱᱠᱟ ᱜᱮ ᱞᱟᱜᱟᱣ ᱢᱮ᱾ ᱥᱮ ᱦᱟᱸᱜ ᱱᱟᱛᱮ ᱨᱮ ᱱᱟᱝᱠᱟ ᱠᱟᱹᱴᱤᱡ ᱮᱢ ᱡᱷᱩᱞᱟᱹᱣᱟ᱾ ᱱᱚᱣᱟ ᱛᱟᱦᱚᱞᱮ? ᱟᱨ ᱚᱱᱟ ᱫᱷᱟᱨᱮ? ᱦᱮᱸ? ᱢᱟᱥᱮ᱾ ᱱᱚᱝᱠᱟᱢ ᱞᱟᱹᱭ ᱫᱟ ᱥᱮ? ᱢᱟᱥᱮ ᱵᱟᱨ ᱫᱷᱟᱨᱮ ᱚᱱᱠᱟ ᱡᱷᱩᱞᱟᱹᱣ ᱢᱮ᱾ ᱵᱷᱟᱜᱮ ᱧᱮᱞᱚᱜ ᱠᱟᱱᱟ, ᱧᱮᱞ ᱢᱮᱥᱮ᱾ ᱥᱮ ᱫᱚᱢᱮ ᱜᱮ ᱵᱮᱥᱤ ᱥᱟᱡᱟᱣ ᱠᱟᱱ ᱛᱟᱯᱮᱭᱟ? ᱫᱚᱢᱮ ᱵᱮᱥᱤ ᱥᱟᱡᱟᱣ ᱠᱟᱱᱟ, ᱯᱩᱨᱟᱹ ᱵᱟᱠᱚ ᱧᱮᱞᱚᱜ ᱠᱟᱱᱟ᱾ ᱵᱟᱝ, ᱢᱤᱫ ᱫᱷᱟᱨᱮ ᱥᱮ ᱢᱤᱫ ᱫᱷᱟᱨᱮ ᱫᱚ ᱵᱟᱝ? ᱵᱷᱟᱜᱮ ᱧᱮᱞᱚᱜ ᱠᱟᱱᱟ? ᱦᱮᱸ, ᱦᱮᱸ, ᱵᱷᱟᱜᱮ᱾ ᱴᱷᱤᱠ ᱜᱮ ᱧᱮᱞᱚᱜ ᱠᱟᱱᱟ᱾ ᱦᱮᱸ ᱥᱮ? ᱠᱞᱤᱯ ᱫᱟᱹᱧ᱾ ᱦᱮᱸ, ᱮᱭ ᱥᱩᱪᱤ᱾ ᱯᱮᱲᱟ ᱠᱚ ᱥᱮᱴᱮᱨ ᱟᱠᱟᱱᱟ᱾ ᱯᱮᱲᱟ ᱵᱚᱱ ᱟᱛᱟᱝ ᱫᱟᱨᱟᱢ ᱠᱚᱣᱟ᱾ ᱱᱚᱜᱼᱚᱭ ᱵᱟᱦᱟ ᱢᱤᱫᱴᱟᱝ ᱜᱮ ᱵᱷᱟᱜᱽᱜᱚ ᱨᱮ ᱡᱩᱴᱟᱹᱣ ᱠᱟᱣᱫᱤᱧᱟ᱾ ᱟᱫᱚ ᱢᱟᱨᱟᱝ ᱯᱮᱲᱟ ᱠᱚ ᱦᱮᱡ ᱞᱮᱱᱠᱷᱟᱱ ᱱᱚᱣᱟ ᱤᱧ ᱦᱟᱹᱴᱤᱧ ᱠᱮᱫᱟ, ᱢᱤᱫᱴᱟᱝ ᱢᱤᱫᱴᱟᱝ ᱤᱧ ᱪᱟᱯᱟᱫᱟ ᱦᱟᱸᱜ᱾ ᱤᱧ ᱫᱚ ᱱᱚᱜᱼᱚᱭ ᱢᱤᱫᱴᱟᱝ ᱜᱮ ᱪᱟᱯᱟᱫᱤᱧ᱾ ᱪᱟᱯᱟᱫᱟᱞᱤᱧ ᱦᱟᱯᱮ, ᱢᱟᱨᱟᱝ ᱯᱮᱲᱟ ᱟᱹᱣᱨᱤ ᱠᱚ ᱦᱤᱡᱩᱜᱼᱟ ᱚᱱᱟ᱾ ᱟᱹᱞᱤᱧ ᱫᱚ ᱛᱟᱭᱚᱢ ᱛᱟᱭᱚᱢ ᱛᱮ ᱢᱮᱱᱟᱜ ᱞᱤᱧᱟ᱾ ᱚᱱᱠᱟ ᱜᱮ᱾ ᱛᱟᱭᱚᱢ ᱛᱟᱭᱚᱢ᱾ ᱱᱚᱜᱼᱚᱭ ᱥᱮᱴᱮᱨ ᱟᱠᱟᱱ ᱛᱟᱵᱚᱱᱟᱭ ᱟᱵᱚ ᱥᱟᱢᱟᱝ ᱨᱮ ᱢᱟᱱᱚᱛᱟᱱ ᱵᱤᱱᱚᱭ ᱠᱩᱢᱟᱨ ᱥᱚᱨᱮᱱ ᱜᱚᱢᱠᱮ, ᱡᱟᱦᱟᱸᱭ ᱫᱚ ᱵᱤᱥᱥᱚ ᱵᱷᱟᱨᱚᱛᱤ ᱵᱤᱥᱥᱚᱵᱤᱫᱽᱫᱟᱞᱚᱭ ᱨᱮᱱ ᱵᱷᱟᱭᱤᱥ ᱪᱟᱱᱥᱮᱞᱚᱨ ᱢᱟᱨᱮᱭᱤᱡ ᱛᱟᱦᱮᱸ ᱠᱟᱱᱟᱭ᱾ ᱦᱩᱞ ᱫᱤᱵᱚᱥ ᱩᱫᱽᱡᱟᱯᱚᱱ ᱠᱚᱢᱤᱴᱤ ᱨᱮᱱ ᱮᱥᱤᱥᱴᱮᱱᱴ ᱥᱮᱠᱨᱮᱴᱟᱨᱤ᱾ ᱛᱟᱦᱞᱮ ᱱᱚᱣᱟ ᱨᱮ ᱤᱧ ᱛᱩᱞᱟᱹᱣ ᱛᱤᱧ ᱦᱳᱭ᱾ ᱚᱸᱰᱮ ᱫᱚ ᱞᱟᱛᱟᱨ ᱨᱮᱠᱚ ᱫᱚᱦᱚᱭᱟ, ᱚᱱᱟ ᱞᱟᱛᱟᱨ ᱨᱮᱠᱚ ᱫᱚᱦᱚᱭᱟ, ᱞᱟᱛᱟᱨ ᱨᱮᱜᱮ᱾ ᱚᱱᱠᱟ ᱦᱚᱲ ᱫᱚ ᱞᱟᱛᱟᱨ ᱨᱮ ᱫᱚᱦᱚᱭ ᱢᱮᱥᱮ, ᱞᱟᱛᱟᱨ ᱨᱮ ᱫᱚᱦᱚᱭ ᱢᱮ, ᱴᱷᱤᱠ ᱜᱮᱭᱟ? ᱚᱸᱰᱮ ᱫᱚᱦᱚᱭ ᱢᱮ᱾ ᱦᱮᱸ᱾ ᱡᱚᱦᱟᱨ ᱯᱮ ᱫᱮ᱾ ᱟᱯᱮ ᱦᱚᱸ ᱫᱮᱞᱟ ᱦᱤᱡᱩᱜ ᱯᱮ, ᱡᱟᱦᱟᱸ ᱫᱚ ᱡᱚᱦᱟᱨ ᱯᱮ ᱢᱤᱫ ᱫᱷᱟᱣ, ᱯᱮᱲᱟ ᱠᱚᱠᱚ ᱥᱮᱴᱮᱨ ᱟᱠᱟᱱᱟ᱾ ᱡᱟᱦᱟᱸᱭ ᱠᱚ ᱱᱚᱰᱮ ᱱᱮᱣᱛᱟ ᱦᱩᱭ ᱠᱟᱱᱟ, ᱠᱞᱟᱵᱽ ᱨᱮᱱ ᱥᱮᱠᱨᱮᱴᱟᱨᱤ, ᱱᱚᱰᱮ ᱱᱮᱣᱛᱟ ᱦᱩᱭ ᱠᱟᱱᱟ ᱠᱩᱵᱟᱝ ᱢᱮᱞᱳᱰᱤ ᱨᱮᱱ ᱥᱮᱠᱨᱮᱴᱟᱨᱤ ᱯᱨᱮᱥᱤᱰᱮᱱᱴ᱾ ᱱᱚᱣᱟ ᱛᱟᱭᱚᱢ ᱫᱚ এরপরে উদ্বোধনী সঙ্গীত হবে আমাদের। উদ্বোধনী সঙ্গীত হওয়ার পরেই আমাদের আজকের হুল দিবসের যে তাৎপর্য, আজকের দিনটি কেন তাৎপর্য আমাদের ভারতবাসীর কাছে, এই প্রসঙ্গে আলোকপাত করব। আমাদের অতিথিবর্গ আছেন ᱢᱟᱱᱚᱛᱟᱱ ᱵᱩᱫᱤᱞᱟᱞ ᱥᱚᱨᱮᱱ, ᱱᱤᱛᱚᱜ ᱜᱮᱵᱚᱱ ᱧᱟᱢ ᱟᱠᱟᱫᱮᱭᱟ, ᱩᱱᱤ ᱦᱚᱸᱵᱚᱱ ᱟᱛᱟᱝ ᱫᱟᱨᱟᱢᱮᱭᱟ ᱵᱟᱦᱟ ᱛᱷᱩᱯᱱᱟᱹ ᱟᱨ ᱩᱛᱛᱚᱨᱤᱭᱚ ᱛᱮ᱾ জানকী বালা হেমব্রম, আমাদের আদর্শপল্লী মহিলা উন্নয়ন সমিতির সভাপতি মহাশয়। শাহিদ লস্কর, শাহিদ লস্কর, ওনাকে ব্যাজ পরাচ্ছেন মাননীয় নিয়তি হাঁসদা। আমরা আমাদের পঞ্চায়েত সদস্যদের বিভিন্ন কাজে পেয়ে থাকি। আজকের দিনেও এনারা উপস্থিত থেকে আমাদের এই অনুষ্ঠানটিকে তার গৌরবোজ্জ্বল করলেন। খুব ভালো লাগছে। ସିଧୁ କାହ୍ନୁ ଅମର ରହେ, ଚାନ୍ଦ ଭୈରୋ ଅମର ରହେ, ଫୁଲୋ ଝାନୋ ଅମର ରହେ। ᱥᱤᱫᱩ ᱠᱟᱹᱱᱦᱩ ᱡᱤᱛᱠᱟᱹᱨ, ᱪᱟᱸᱫᱽ ᱵᱷᱟᱭᱨᱳ ᱡᱤᱛᱠᱟᱹᱨ, ᱯᱷᱩᱞᱳ ᱡᱷᱟᱱᱳ ᱡᱤᱛᱠᱟᱹᱨ᱾ আজ 171তম সাঁওতাল বিদ্রোহ। এই সাঁওতাল বিদ্রোহ উদযাপন উপলক্ষে এই মঞ্চে আমরা যাদের জন্যে গর্বিত, যাদেরকে পেয়ে আমরা ধন্য, তাদের মধ্যে আমাদের প্রধান অতিথি তথা চিফ গেস্ট, ওনাকে পেয়ে আমরা গর্বিত। উনি হচ্ছেন প্রফেসর বিনয় কুমার সরেন, যিনি ᱵᱤᱥᱥᱚᱵᱷᱟᱨᱚᱛᱤ ᱵᱤᱥᱥᱚᱵᱤᱫᱽᱫᱟᱞᱚᱭᱮᱨ ᱯᱨᱟᱠᱛᱚᱱ ᱩᱯᱟᱪᱟᱨᱡᱚ᱾ ᱚᱱᱟᱨ ᱟᱵᱚ ᱡᱟᱦᱟᱸᱭ ᱥᱟᱱᱛᱟᱲ ᱜᱤᱫᱟᱹᱨ ᱠᱚᱵᱚᱱ ᱦᱮᱡ ᱟᱠᱟᱱᱟ, ᱡᱟᱦᱟᱸᱭ ᱠᱚᱠᱚ ᱚᱞ ᱯᱟᱲᱦᱟᱣᱮᱫ ᱛᱟᱵᱚᱱᱟ, ᱟᱵᱚ ᱡᱚᱛᱚ ᱦᱚᱲ ᱵᱚᱱ ᱵᱟᱲᱟᱭᱟ ᱦᱩᱞ ᱢᱟᱦᱟ ᱨᱮᱭᱟᱜ ᱠᱟᱛᱷᱟ, ᱩᱱᱠᱩ ᱱᱟᱜᱟᱢᱤᱭᱟᱹ ᱠᱚᱣᱟᱜ ᱠᱟᱛᱷᱟ᱾ ᱢᱮᱱᱠᱷᱟᱱ ᱩᱱᱠᱩ ᱡᱟᱦᱟᱸ ᱠᱷᱟᱹᱛᱤᱨ ᱛᱮ ᱱᱚᱣᱟ ᱦᱩᱞ ᱠᱚ ᱫᱟᱲᱮᱭᱟᱜ ᱛᱟᱦᱮᱱᱟ, ᱡᱟᱦᱟᱸ ᱠᱷᱟᱹᱛᱤᱨ ᱛᱮ ᱱᱚᱣᱟ ᱤᱝᱨᱮᱡᱽ ᱥᱟᱶ ᱠᱚ ᱞᱟᱹᱲᱦᱟᱹᱭ ᱫᱟᱲᱮᱭᱟᱜ ᱛᱟᱦᱮᱱᱟ, ᱱᱚᱣᱟ ᱟᱵᱚᱣᱟᱜ ᱢᱚᱱᱮ ᱨᱮ ᱫᱟᱲᱮ ᱟᱨᱡᱟᱣ ᱦᱩᱭᱩᱜᱼᱟ᱾ ᱱᱚᱣᱟ ᱫᱟᱲᱮ ᱡᱩᱫᱤ ᱟᱵᱚ ᱵᱟᱵᱚᱱ ᱟᱨᱡᱟᱣ ᱫᱟᱲᱮᱭᱟᱜᱼᱟ, ᱛᱟᱦᱞᱮ ᱡᱮ ᱛᱮᱦᱮᱧ ᱡᱟᱦᱟᱸ ᱟᱵᱚ ᱟᱹᱭᱫᱟᱹᱨ ᱵᱚᱱ ᱧᱟᱢ ᱮᱫᱟ, ᱱᱚᱣᱟ ᱟᱹᱭᱫᱟᱹᱨ ᱦᱚᱸ ᱟᱵᱚ ᱵᱟᱵᱚᱱ ᱫᱚᱦᱚ ᱫᱟᱲᱮᱭᱟᱜᱼᱟ᱾ ᱚᱱᱟ ᱞᱟᱹᱜᱤᱫ ᱛᱮ ᱩᱱᱠᱩ ᱡᱟᱦᱟᱸ ᱦᱚᱨ ᱛᱮᱠᱚ ᱪᱟᱞᱟᱣ ᱠᱟᱱᱟ, ᱡᱟᱦᱟᱸ ᱠᱷᱟᱹᱛᱤᱨ ᱛᱮ ᱩᱱᱠᱩ ᱞᱟᱹᱲᱦᱟᱹᱭ ᱠᱚ ᱫᱟᱲᱮᱭᱟᱜ ᱛᱟᱦᱮᱱᱟ, ᱡᱟᱦᱟᱸ ᱫᱟᱲᱮ ᱩᱱᱠᱩᱣᱟᱜ ᱦᱚᱲᱢᱚ ᱨᱮ ᱛᱟᱦᱮᱸ ᱠᱟᱱᱟ, ᱡᱟᱦᱟᱸ ᱫᱟᱲᱮ ᱩᱱᱠᱩᱣᱟᱜ ᱢᱚᱱᱮ ᱨᱮ ᱛᱟᱦᱮᱸ ᱠᱟᱱᱟ, ᱱᱚᱣᱟ ᱟᱵᱚᱣᱟᱜ ᱦᱚᱲᱢᱚ ᱨᱮ ᱟᱨᱡᱟᱣ ᱦᱩᱭᱩᱜᱼᱟ᱾ আজকে একতা ছাড়া কোথাও থাকা যায় না। একতা না হলে আমরা কোথাও থাকতে পারবো না। সিধু কানহু যে লড়াই করেছিল, সেখানে শুধু আদিবাসী নয়, সিধু কানহু যে লড়াই করেছিল, তার সঙ্গে ছিল আমাদের মুসলমান সম্প্রদায়ের মমিন, কামার, তাঁতি, চামার, সমস্ত সম্প্রদায় মানুষও সিধু কানহুর কথা শুনে একত্রিত হয়ে ভারতবর্ষ স্বাধীন হওয়ার জন্য লড়াই করেছিলেন। ᱥᱟᱱᱟᱢ ᱧᱮᱧᱮᱞᱤᱭᱟᱹ ᱠᱚ, ᱛᱤᱦᱤᱧ ᱫᱚ ᱡᱩᱢᱤᱫ ᱨᱮᱱᱟᱜ ᱞᱟᱹᱠᱛᱤ ᱦᱩᱭ ᱠᱟᱱᱟ᱾ ᱟᱵᱚ ᱵᱚᱱ ᱵᱟᱲᱟᱭᱟ 2024 ᱥᱟᱞ ᱨᱮ ᱰᱳᱱᱟᱞᱰ ᱴᱨᱟᱢᱯ ᱟᱢᱮᱨᱤᱠᱟ ᱨᱮ ᱞᱟᱹᱲᱦᱟᱹᱭ ᱨᱮ ᱵᱷᱳᱴ ᱨᱮᱭ ᱫᱟᱲᱮ ᱠᱟᱱᱟ᱾ ᱪᱤᱠᱟᱹ ᱞᱮᱠᱟᱨᱮ ᱵᱷᱳᱴ ᱨᱮᱭ ᱫᱟᱲᱮ ᱠᱟᱱᱟ? ᱞᱟᱹᱭ ᱠᱮᱫᱟ, ᱟᱢᱮᱨᱤᱠᱟ ᱨᱮ ᱡᱟᱦᱟᱸ ᱛᱤᱱᱟᱹᱜ ᱦᱚᱲ ᱢᱮᱱᱟᱜ ᱟᱠᱟᱫ ᱵᱚᱱᱟ, ᱟᱵᱚ ᱜᱮ ᱱᱚᱰᱮ ᱵᱚᱱ ᱪᱟᱹᱠᱨᱤᱭᱟ, ᱟᱵᱚ ᱜᱮᱵᱚᱱ ᱛᱟᱦᱮᱱᱟ, ᱟᱵᱚᱣᱟᱜ ᱜᱮ ᱦᱟᱥᱟ ᱦᱩᱭᱩᱜ ᱛᱟᱵᱚᱱᱟ᱾ ᱚᱱᱟ ᱦᱚᱛᱮᱡ ᱛᱮ ᱟᱢᱮᱨᱤᱠᱟ ᱨᱮᱱ ᱡᱟᱦᱟᱸᱭ ᱦᱚᱲ ᱠᱚ ᱢᱚᱱᱮᱭ ᱠᱟᱫᱟ ᱡᱮ ᱩᱱᱤ ᱜᱮ ᱵᱷᱳᱴ ᱵᱚᱱ ᱮᱢᱟᱭᱟ, ᱩᱱᱤ ᱜᱮᱵᱚᱱ ᱫᱟᱲᱮᱭᱮᱭᱟ᱾ ᱟᱨ ᱮᱴᱟᱜ ᱟᱢᱮᱨᱤᱠᱟ ᱨᱮ ᱡᱟᱦᱟᱸᱭ ᱠᱚ ᱪᱟᱞᱟᱜ ᱠᱟᱱᱟ, ᱵᱷᱟᱨᱚᱛᱤᱭᱚ ᱵᱤᱵᱷᱤᱱᱱᱚ ᱫᱤᱥᱚᱢ ᱨᱮᱱ ᱡᱚᱛᱚ ᱦᱚᱲ ᱠᱚ ᱞᱟᱜᱟᱣ ᱟᱠᱟᱫ ᱠᱚᱣᱟ᱾ ᱥᱟᱱᱟᱢ ᱜᱮᱵᱚᱱ ᱵᱩᱡᱷᱟᱹᱣ ᱠᱮᱫᱟ᱾ ᱡᱟᱦᱟᱸᱭ ᱠᱚᱯᱮ ᱛᱤᱸᱜᱩ ᱟᱠᱟᱱ ᱛᱟᱵᱚᱱᱟ, ᱞᱟᱦᱟ ᱥᱮᱫ ᱥᱟᱢᱟᱝ ᱥᱮᱫ ᱦᱤᱡᱩᱜ ᱛᱟᱵᱚᱱ ᱯᱮ, ᱡᱟᱭᱜᱟ ᱢᱮᱱᱟᱜᱼᱟ, ᱠᱷᱟᱹᱞᱤ ᱜᱮᱭᱟ᱾ ᱱᱚᱣᱟ ᱛᱟᱭᱚᱢ ᱫᱚ ᱦᱟᱸᱜ ᱠᱟᱞᱪᱟᱨᱟᱞ ᱟᱠᱷᱲᱟ, ᱜᱟᱭᱟᱱ ᱠᱚ ᱢᱮᱱᱟᱜᱼᱟ, ᱥᱚᱲᱮ ᱦᱚᱸ ᱵᱚᱱ ᱡᱚᱢᱟ᱾ ᱥᱟᱱᱟᱢ ᱥᱮᱫ, ᱞᱟᱦᱟ ᱥᱮᱫ ᱦᱤᱡᱩᱜ ᱛᱟᱵᱚᱱ ᱯᱮ᱾ ᱠᱷᱚᱱᱟᱜ ᱥᱮᱴᱮᱨ ᱟᱠᱟᱱᱟᱭ, ᱩᱱᱤ ᱵᱚᱱ ᱟᱛᱟᱝ ᱫᱟᱨᱟᱢᱮᱭᱟ᱾ ᱟᱨ ᱟᱵᱚᱨᱮᱱ ᱥᱮᱠᱨᱮᱴᱟᱨᱤ ᱡᱟᱦᱟᱸᱭ ᱫᱚ ᱮᱱᱟᱝ ᱵᱟᱭ ᱛᱟᱦᱮᱸ ᱠᱟᱱᱟ, ᱩᱱᱤ ᱦᱚᱸ ᱵᱚᱱ ᱟᱛᱟᱝ ᱫᱟᱨᱟᱢᱮᱭᱟ᱾ ᱰᱚᱜᱚᱨ, ᱫᱮᱞᱟ ᱟᱠᱷᱲᱟ ᱥᱮᱱ ᱜᱮ ᱦᱤᱡᱩᱜ ᱢᱮ᱾ ᱰᱚᱜᱚᱨ, ᱫᱮᱞᱟ ᱟᱠᱷᱲᱟ ᱥᱮᱱ᱾ ᱥᱟᱱᱟᱢ ᱠᱚ ᱛᱤ ᱛᱷᱟᱭᱚᱭ ᱯᱮ ᱠᱟᱹᱴᱤᱡ ᱰᱚᱜᱚᱨ ᱞᱟᱹᱜᱤᱫ᱾ ᱰᱚᱜᱚᱨ ᱴᱩᱰᱩ ᱟᱹᱰᱤ ᱫᱤᱱ ᱯᱚᱨᱮ ᱟᱵᱚ ᱟᱠᱷᱲᱟ ᱨᱮ ᱥᱟᱸᱛᱨᱟᱜᱟᱪᱷᱤ ᱨᱮᱵᱚᱱ ᱧᱟᱢ ᱟᱠᱟᱫᱮᱭᱟ᱾ ᱛᱮᱦᱮᱧ ᱫᱚ ᱦᱟᱸᱜ ᱯᱮᱲᱟ ᱞᱮᱠᱟ ᱛᱮᱜᱮ ᱵᱚᱱ ᱦᱚᱦᱚ ᱟᱠᱟᱫᱮᱭᱟ᱾ ᱮᱱᱛᱮ ᱨᱮᱦᱚᱸ ᱡᱩᱫᱤ ᱢᱤᱫ ᱵᱟᱨᱮ ᱟᱬᱛᱤ ᱫᱟᱲᱮᱭᱟᱵᱚᱱᱟ, ᱛᱚᱵᱮ ᱚᱱᱟ ᱟᱵᱚᱣᱟᱜ ᱞᱟᱵᱷ ᱨᱮᱱᱟᱜ ᱠᱟᱛᱷᱟ ᱠᱟᱱ ᱜᱮᱭᱟ᱾ ᱡᱟᱦᱟᱸᱭ ᱢᱟᱹᱭ ᱛᱮᱠᱚ, ᱫᱟᱹᱭ ᱛᱮᱠᱚ ᱛᱤᱸᱜᱩ ᱟᱠᱟᱱᱟ ᱯᱮ, ᱢᱮᱱᱟᱜ ᱚᱸᱰᱮ ᱚᱯᱷᱤᱥ ᱚᱲᱟᱜ ᱨᱮ ᱪᱮᱭᱟᱨ ᱠᱚ ᱢᱮᱱᱟᱜᱼᱟ, ᱚᱱᱟ ᱪᱮᱭᱟᱨ ᱟᱴᱮᱫ ᱯᱮ, ᱪᱮᱭᱟᱨ ᱨᱮ ᱫᱩᱲᱩᱵ ᱛᱟᱵᱚᱱ ᱯᱮ ᱚᱱᱟ ᱠᱚᱨᱮ᱾ ᱫᱮᱞᱟ ᱦᱤᱡᱩᱜ ᱯᱮ ᱟᱯᱮ᱾ ᱯᱮᱲᱟ ᱰᱚᱜᱚᱨ ᱴᱩᱰᱩ, ᱰᱚᱜᱚᱨ ᱴᱩᱰᱩ ᱵᱟᱦᱟ ᱛᱷᱚᱯᱮ ᱵᱚᱜᱮᱛᱮ ᱟᱛᱟᱝ ᱫᱟᱨᱟᱢᱮ ᱠᱟᱱᱟᱭ ᱠᱟᱞᱪᱟᱨᱟᱞ ᱟᱹᱫᱤᱵᱟᱹᱥᱤ ᱦᱩᱞ ᱫᱤᱵᱚᱥ ᱩᱫᱽᱡᱟᱯᱚᱱ ᱠᱚᱢᱤᱴᱤ ᱨᱮᱱ ᱮᱥᱤᱥᱴᱮᱱᱴ ᱥᱮᱠᱨᱮᱴᱟᱨᱤ ᱢᱟᱱᱚᱱᱤᱭᱚ ᱥᱤᱛᱟᱨᱟᱱᱤ ᱦᱟᱸᱥᱫᱟ᱾ ᱟᱨ ᱵᱮᱪ ᱮ ᱦᱚᱨᱚᱜ ᱟᱭ ᱠᱟᱱᱟ ᱢᱟᱱᱚᱛᱤᱭᱟᱹ ᱥᱤᱛᱟᱨᱟᱱᱤ ᱦᱟᱸᱥᱫᱟ, ᱥᱤᱛᱟᱨᱟᱱᱤ ᱦᱟᱸᱥᱫᱟ, ᱱᱤᱭᱚᱛᱤ ᱦᱟᱸᱥᱫᱟ᱾ ᱩᱱᱤ ᱫᱚ ᱠᱟᱞᱪᱟᱨᱟᱞ ᱥᱮᱠᱨᱮᱴᱟᱨᱤ ᱦᱩᱞ ᱫᱤᱵᱚᱥ ᱩᱫᱽᱡᱟᱯᱚᱱ ᱠᱚᱢᱤᱴᱤ ᱨᱮᱱ᱾ ᱟᱨ ᱩᱛᱛᱚᱨᱤᱭᱚ ᱢᱚᱦᱤᱞᱟ ᱩᱱᱱᱚᱭᱚᱱ ᱥᱚᱢᱤᱛᱤ ᱨᱮᱱ ᱠᱮᱥᱤᱭᱟᱨ ᱠᱟᱱᱟᱭ, ᱴᱨᱮᱡᱟᱨᱟᱨ᱾ ᱥᱚᱠᱩᱱᱛᱚᱞᱟ ᱠᱤᱥᱠᱩ᱾ ᱚᱱᱟ ᱛᱟᱭᱚᱢ ᱫᱚ ᱟᱵᱚᱨᱮᱱ ᱥᱮᱠᱨᱮᱴᱟᱨᱤ ᱱᱟᱛᱮ ᱥᱮᱠᱨᱮᱴᱟᱨᱤ ᱜᱚᱢᱠᱮ ᱵᱟᱭ ᱛᱟᱦᱮᱸ ᱠᱟᱱᱟ, ᱵᱤᱞᱚᱢ ᱛᱮ ᱦᱮᱡ ᱠᱟᱱᱟ, ᱵᱮᱪ ᱦᱚᱨᱚᱜ ᱟᱭ ᱵᱮᱱ᱾ ᱮᱠᱫᱚᱢ ᱚᱠᱛᱚ ᱵᱟᱹᱱᱩᱜ ᱟᱠᱟᱫᱟ, ᱥᱟᱱᱟᱢ ᱠᱚᱜᱮ ᱛᱟᱺᱜᱤ ᱨᱮ ᱢᱮᱱᱟᱜ ᱟᱠᱟᱫ ᱠᱚᱣᱟ ᱟᱵᱚᱣᱟᱜ ᱞᱟᱠᱪᱟᱨ ᱟᱠᱷᱲᱟ ᱞᱟᱹᱜᱤᱫ᱾ ᱟᱫᱚ ᱞᱟᱹᱞᱟᱹᱭ ᱦᱚᱲ ᱫᱚ ᱫᱚᱢᱮ ᱫᱚ ᱵᱟᱹᱱᱩᱜ ᱠᱚᱣᱟ, ᱢᱟᱨᱟᱝ ᱯᱮᱲᱟ ᱞᱟᱹᱭ ᱠᱟᱛᱮᱫ ᱜᱮ ᱦᱟᱸᱜ ᱟᱫᱚ ᱟᱵᱚᱣᱟᱜ ᱠᱟᱞᱪᱟᱨ ᱯᱨᱳᱜᱨᱟᱢ ᱥᱮᱫ ᱵᱚᱱ ᱪᱟᱞᱟᱜᱼᱟ᱾ ᱦᱚᱪᱚ ᱞᱮᱱᱟ 19 ᱡᱚᱱ ᱦᱚᱲ᱾ ᱚᱸᱰᱮ ᱠᱷᱚᱱᱟᱜ ᱜᱮ ᱮᱦᱚᱵ ᱮᱱᱟ ᱟᱥᱚᱞ ᱞᱟᱹᱲᱦᱟᱹᱭ ᱫᱚ᱾ ᱡᱟᱦᱟᱸᱴᱟᱜ ᱚᱨᱥᱚᱝ ᱞᱮᱠᱟᱛᱮ ᱯᱚᱨᱚᱵᱚᱨᱛᱤ ᱠᱟᱞᱨᱮ ᱵᱨᱤᱴᱤᱥ ᱥᱚᱨᱠᱟᱨ ᱢᱟᱨᱥᱟᱞ ᱞᱚ ᱪᱟᱹᱞᱩ ᱦᱩᱭ ᱞᱮᱱ ᱛᱟᱭᱟ ᱱᱚᱵᱷᱮᱢᱵᱚᱨ ᱨᱮᱱᱟᱜ 10 ᱠᱷᱚᱱ ᱡᱟᱱᱩᱣᱟᱨᱤ 3 ᱛᱟᱹᱨᱤᱠᱷ ᱫᱷᱟᱹᱵᱤᱡ᱾ ᱱᱚᱣᱟ ᱨᱮᱱᱟᱜ ᱚᱨᱥᱚᱝ ᱞᱮᱠᱟᱛᱮ ᱪᱮᱫ ᱵᱚᱱ ᱧᱟᱢ ᱠᱮᱜᱼᱟ ᱟᱵᱚ? ᱟᱵᱚ ᱦᱚᱲ ᱵᱚᱱ, ᱟᱹᱫᱤᱵᱟᱹᱥᱤ ᱥᱟᱱᱛᱟᱲ ᱵᱚᱱ ᱦᱟᱹᱴᱤᱧ ᱮᱱᱟ ᱟᱵᱚ ᱫᱤᱥᱚᱢ ᱛᱟᱞᱟ ᱨᱮᱜᱮ᱾ 10ᱮᱭ ᱱᱚᱵᱷᱮᱢᱵᱚᱨ ᱠᱷᱚᱱ 3ᱮᱭ ᱡᱟᱱᱩᱣᱟᱨᱤ 1856, ᱱᱚᱜᱼᱚ ᱱᱟ ᱥᱚᱢᱚᱭ ᱢᱟᱨᱥᱟᱞ ᱞᱚ ᱨᱮᱱᱟᱜ ᱨᱩᱞ ᱫᱚ ᱪᱮᱫ ᱠᱟᱱᱟ? ᱢᱟᱨᱥᱟᱞ ᱞᱚ ᱫᱚ ᱦᱩᱭᱩᱜ ᱠᱟᱱᱟ ᱟᱢᱟᱜ ᱡᱟᱦᱟᱸ ᱞᱮᱠᱟᱱ ᱨᱤᱛᱤ ᱱᱤᱛᱤ, ᱡᱟᱦᱟᱸ ᱞᱮᱠᱟᱱ ᱨᱟᱭᱼᱞᱟᱠᱪᱟᱨ, ᱡᱟᱦᱟᱸ ᱞᱮᱠᱟᱱ ᱵᱤᱵᱷᱤᱱᱱᱚ ᱨᱚᱠᱚᱢ ᱠᱟᱹᱢᱤ ᱦᱚᱨᱟ, ᱱᱚᱣᱟ ᱠᱚ ᱤᱪᱪᱷᱟᱹ ᱢᱚᱛᱚ ᱵᱟᱢ ᱠᱚᱨᱟᱣ ᱫᱟᱲᱮᱭᱟᱜᱼᱟ᱾ ᱚᱱᱟ ᱨᱮᱱᱟᱜ ᱚᱨᱥᱚᱝ ᱜᱮ ᱧᱮᱞᱟᱵᱚᱱ ᱟᱵᱚᱣᱟᱜ ᱥᱚᱢᱟᱡᱽ ᱨᱮ, ᱥᱟᱶᱛᱟ ᱨᱮ ᱥᱮᱴᱮᱨ ᱟᱠᱟᱱᱟ ᱵᱟᱨ ᱞᱮᱠᱟᱛᱮ ᱥᱚᱨᱦᱟᱭ ᱨᱮᱱᱟᱜ ᱫᱤᱱ ᱠᱷᱚᱱ᱾ ᱡᱚᱦᱟᱨ᱾ ᱠᱩᱠᱞᱤ, ᱠᱚᱵᱤ ᱚᱱᱚᱞ ᱦᱮᱢᱵᱨᱚᱢ᱾ ᱞᱟᱹᱭ ᱢᱮᱥᱮ ᱭᱳ, ᱦᱩᱞ ᱢᱟᱦᱟ ᱫᱚ ᱪᱮᱫ ᱠᱚ ᱢᱮᱛᱟᱜᱼᱟ? ᱡᱟᱣ ᱥᱮᱨᱢᱟ ᱦᱟᱸᱰᱮ ᱱᱟᱰᱮ ᱡᱟᱠ ᱠᱚ ᱢᱟᱱᱟᱣᱟ᱾ ᱵᱷᱚᱜᱽᱱᱟᱰᱤ ᱫᱚ ᱛᱤᱱ ᱥᱟᱺᱜᱤᱧᱟ? ᱚᱠᱟᱨᱮ ᱢᱮᱱᱟᱜᱼᱟ? ᱨᱮᱞ ᱜᱟᱹᱰᱤ ᱥᱮ ᱩᱰᱟᱹᱱ ᱜᱟᱹᱰᱤ, ᱪᱮᱫ ᱛᱤᱧ ᱥᱮᱱᱚᱜᱼᱟ? ᱨᱤᱰᱮᱫ ᱨᱚᱰᱚᱡ ᱟᱸᱫᱟᱜ ᱠᱚᱪᱞᱚᱱ ᱪᱮᱫ ᱠᱚ ᱢᱮᱛᱟᱜᱼᱟ? ᱥᱩ ᱢᱟᱦᱟᱡᱚᱱ ᱡᱚᱢᱤᱫᱟᱨ ᱪᱮᱫ ᱱᱮᱛᱟᱨ ᱢᱮᱱᱟᱜ ᱠᱚᱣᱟ? ᱫᱤᱥᱚᱢ ᱛᱟᱞᱟ ᱛᱟᱯᱟᱢ ᱛᱩᱯᱩᱫ ᱪᱟᱜ ᱫᱚ ᱦᱮᱱᱟᱜᱼᱟ? ᱢᱟᱹᱱᱢᱤ ᱛᱟᱞᱟ ᱥᱩᱭᱟᱹ ᱥᱤᱫᱟᱹᱝ ᱛᱤᱥ ᱫᱚ ᱪᱟᱵᱟᱜᱼᱟ? ᱤᱧᱟᱜ ᱟᱢᱟᱜ ᱨᱮᱸᱜᱮᱡ ᱨᱟᱵᱟᱝ ᱚᱠᱚᱭ ᱫᱚᱠᱚ ᱧᱮᱞ? ᱥᱩᱞᱩᱠ ᱥᱚᱦᱟᱜ ᱥᱤᱵᱤᱞ ᱨᱚᱲ ᱛᱮ ᱚᱠᱚᱭ ᱥᱮᱨᱮᱧᱟ? ᱡᱚᱦᱟᱨ᱾ ᱢᱟᱹᱭ, ᱟᱹᱰᱤ ᱢᱚᱡᱽ, ᱟᱹᱰᱤ ᱱᱟᱯᱟᱭ ᱢᱤᱫᱴᱮᱱ ᱚᱱᱚᱬᱦᱮ ᱞᱟᱹᱭ ᱟᱸᱡᱚᱢᱟ᱾ ᱦᱮᱞᱳ, ᱤᱧ ᱫᱚ ᱨᱤᱡᱟ ᱠᱤᱥᱠᱩ ᱠᱟᱹᱱᱟᱹᱧ᱾ ᱤᱧ ᱫᱚ ᱢᱤᱫᱴᱟᱝ ᱞᱟᱹᱭᱟᱹᱧ ᱥᱮᱨᱮᱧ᱾ ᱡᱚᱦᱟᱨ ᱵᱚᱭᱦᱟ, ᱡᱚᱦᱟᱨ᱾ ᱡᱚᱦᱟᱨ ᱵᱚᱭᱦᱟ᱾ ᱥᱤᱫᱩ ᱠᱟᱹᱱᱩ ᱦᱩᱞ ᱡᱚᱦᱟᱨ, ᱡᱚᱦᱟᱨ ᱵᱚᱭᱦᱟ ᱡᱚᱦᱟᱨ, ᱥᱤᱫᱩ ᱠᱟᱹᱱᱩ ᱦᱩᱞ ᱡᱚᱦᱟᱨ᱾ ᱡᱚᱦᱟᱨ ᱵᱚᱭᱦᱟ ᱡᱚᱦᱟᱨ, ᱥᱤᱫᱩ ᱠᱟᱹᱱᱩ ᱦᱩᱞ ᱡᱚᱦᱟᱨ, ᱡᱚᱦᱟᱨ ᱵᱚᱭᱦᱟ ᱡᱚᱦᱟᱨ, ᱥᱤᱫᱩ ᱠᱟᱹᱱᱩ ᱦᱩᱞ ᱡᱚᱦᱟᱨ᱾ ᱥᱮᱫᱟᱭ ᱢᱟ ᱡᱩᱜᱽ ᱨᱮ ᱥᱤᱫᱩ ᱠᱟᱹᱱᱩ ᱟᱢᱚᱞ ᱨᱮ᱾ ᱟᱹᱰᱤ ᱢᱚᱡᱽ᱾ ᱪᱚᱞᱚ, ᱥᱟᱱᱟᱢ ᱠᱚ ᱛᱤ ᱛᱟᱭᱚᱢ᱾ ᱢᱟ ᱟᱠᱷᱲᱟ ᱞᱮᱵᱮᱫ ᱠᱮᱫᱟ᱾ ᱟᱭᱢᱟ ᱥᱟᱨᱦᱟᱣ, ᱟᱭᱢᱟ ᱥᱟᱨᱦᱟᱣ᱾ ᱪᱚᱞᱚ, ᱟᱨᱚ ᱱᱚᱝᱠᱟ ᱜᱮ ᱦᱤᱡᱩᱜ ᱢᱮ ᱟᱞᱮ ᱟᱠᱷᱲᱟ ᱨᱮ᱾ ᱪᱚᱞᱚ᱾ ᱦᱮᱡ ᱪᱷᱚᱴ ᱦᱩᱭᱩᱜ ᱠᱟᱱᱟ, ᱡᱚᱢ ᱞᱮ ᱫᱩᱲᱩᱵ ᱠᱟᱱᱟᱞᱮ, ᱢᱟᱱᱮ ᱡᱚᱢ ᱫᱚ ᱵᱟᱝ, ᱢᱟᱱᱮ ᱡᱚᱢ ᱥᱟᱱᱟᱭᱮᱫ ᱞᱮᱭᱟ, ᱟᱫᱚ ᱚᱱᱟ ᱦᱚᱛᱮᱡ ᱛᱮ, ᱢᱟ ᱫᱤ ᱚᱴᱟᱝ ᱢᱮ᱾ ᱛᱚ ᱚᱱᱟ ᱫᱤᱫᱤ ᱱᱚᱣᱟ ᱫᱚ ᱴᱤᱯᱷᱤᱱ ᱠᱚ ᱮᱢᱟᱫᱮ ᱛᱟᱦᱮᱸᱫ, ᱫᱤᱫᱤ ᱠᱚ ᱮᱢᱟᱫᱮ ᱛᱟᱦᱮᱸᱫ ᱠᱚ, ᱯᱮᱭᱟ ᱯᱮᱠᱮᱴ ᱠᱚ ᱮᱢᱟ ᱵᱚᱱ ᱛᱟᱦᱮᱸᱫ ᱥᱮ? ᱤᱧ ᱫᱚ ᱵᱳᱱᱟᱥ ᱠᱟᱱ ᱛᱤᱧᱟᱹ᱾ ᱤᱧ ᱫᱚ ᱮᱢᱱᱤ ᱜᱮ ᱮᱢ ᱠᱟᱣᱫᱤᱧᱟ ᱵᱚᱞᱮ᱾ ᱟᱪᱪᱷᱟ, ᱡᱟᱜᱮ ᱡᱟᱦᱟᱸᱭ ᱠᱚᱠᱚ ᱛᱚ ᱯᱟᱥ ᱠᱟᱫᱟ ᱠᱚ, ᱩᱱᱠᱩ ᱠᱚ ᱧᱟᱢ ᱠᱟᱫᱟ ᱢᱚᱱᱮ ᱦᱚᱭ᱾ ᱵᱟᱠᱚ ᱯᱟᱥ ᱠᱟᱫᱟ? ᱠᱤ ᱡᱟᱱᱤ᱾ ᱟᱫᱚ ᱱᱚᱜᱼᱚᱭ ᱚᱱᱟ ᱠᱚᱛᱮ ᱠᱩᱠᱤᱥ ᱢᱮᱱᱟᱜᱼᱟ, ᱱᱚᱣᱟ ᱫᱚ ᱦᱚᱴ ᱰᱚᱜᱽ ᱢᱮᱱᱟᱜᱼᱟ ᱢᱚᱱᱮ ᱦᱚᱭ, ᱟᱨ ᱠᱮᱠ ᱢᱮᱱᱟᱜᱼᱟ, ᱟᱨ ᱱᱚᱣᱟ ᱫᱚ ᱥᱟᱱᱫᱮᱥ ᱢᱤᱫᱴᱟᱝ, ᱟᱨ ᱱᱚᱣᱟ ᱫᱚ ᱢᱟᱡᱟ᱾ ᱪᱮᱫ ᱠᱚᱪᱚ ᱠᱚ ᱮᱢ ᱠᱟᱫᱟ, ᱱᱮ ᱦᱚᱲ ᱫᱚ ᱵᱟᱲᱟᱭᱟ ᱧᱩᱛᱩᱢ, ᱤᱧ ᱫᱚ ᱥᱩᱫᱷᱩ ᱦᱚᱸᱜᱼᱚ ᱱᱟᱛᱮᱧ ᱩᱨᱩᱢᱟ, ᱦᱚᱸᱜᱼᱚᱭ ᱱᱚᱣᱟ ᱛᱮᱧ ᱩᱨᱩᱢᱟ, ᱟᱨ ᱦᱚᱸᱜᱼᱚ ᱱᱟᱧ ᱩᱨᱩᱢᱟ, ᱟᱨ ᱱᱚᱣᱟᱧ ᱩᱨᱩᱢᱟ, ᱱᱚᱣᱟᱧ ᱩᱨᱩᱢᱟ᱾ ᱱᱚᱣᱟ ᱠᱤᱱ ᱫᱚ ᱪᱮᱫ ᱠᱟᱱ ᱪᱚᱝ? ᱦᱚᱴ ᱰᱚᱜᱽ, ᱦᱚᱴ ᱰᱚᱜᱽ, ᱱᱚᱣᱟ ᱫᱚ ᱦᱚᱴ ᱰᱚᱜᱽ᱾ ᱢᱟ, ᱦᱟᱱᱮ ᱦᱚᱴ ᱰᱚᱜᱽ, ᱢᱟᱱᱮ ᱯᱮ ᱵᱩᱡᱽ ᱫᱟ ᱛᱚ? ᱞᱚᱞᱚ ᱥᱮᱛᱟ᱾ ᱱᱚᱣᱟ ᱫᱚ ᱯᱮᱴᱤᱥ, ᱢᱟ ᱡᱚᱢ᱾ ᱯᱮᱴᱤᱥ, ᱯᱮᱴᱤᱥ ᱜᱮ ᱧᱮᱞᱚᱜ ᱠᱟᱱᱟ᱾ ᱡᱚᱢ ᱛᱚ ᱴᱷᱤᱠ ᱜᱮᱭᱟ, ᱛᱟᱦᱞᱮ ᱡᱚᱢ ᱞᱮᱜᱮ ᱞᱤᱧ, ᱟᱨ ᱦᱩᱭᱩᱜ ᱠᱟᱱᱟ, ᱛᱟᱯᱚᱨᱮ ᱪᱮᱫ ᱟᱫᱚ ᱡᱚᱢ ᱞᱮᱜᱮ ᱞᱤᱧ᱾ ᱡᱚᱢ ᱞᱮᱜᱮ ᱞᱤᱧ᱾ ᱛᱚ ᱛᱮᱦᱮᱧ ᱡᱟᱦᱟᱸ ᱚᱱᱩᱥᱴᱷᱟᱱ ᱮᱨᱮᱧᱡᱽ ᱞᱮᱫᱟ ᱠᱚ ᱦᱟᱛᱚᱢ ᱛᱟᱠᱚ, ᱛᱚ ᱚᱱᱟ ᱫᱚ ᱱᱤᱛᱚᱜ ᱞᱮᱠᱟ ᱫᱚ ᱟᱯᱟᱛᱚᱛᱚ ᱪᱟᱵᱟᱭᱮᱱᱟ, ᱱᱤᱭᱟᱹ ᱵᱟᱨ ᱞᱮᱠᱟ ᱫᱚ᱾ ᱛᱚ ᱢᱤᱫᱴᱟᱝ ᱠᱷᱚᱵᱚᱨ ᱧᱟᱢ ᱠᱟᱱᱟ ᱡᱮ ᱵᱷᱚᱜᱽᱱᱟᱰᱤ ᱨᱮ ᱚᱸᱰᱮ ᱯᱨᱚᱪᱩᱨ ᱡᱷᱟᱢᱮᱞᱟ ᱦᱩᱭ ᱠᱟᱱᱟ ᱱᱤᱭᱟᱹ ᱵᱟᱨ᱾ ᱛᱚ ᱤᱧ ᱫᱚ ᱩᱱᱟᱹᱜ ᱰᱤᱴᱮᱞᱥ ᱫᱚ ᱵᱟᱹᱧ ᱵᱟᱲᱟᱭᱟ ᱡᱮ ᱪᱮᱫ ᱦᱚᱛᱮᱡ ᱛᱮ ᱦᱩᱭ ᱠᱟᱱᱟ, ᱪᱮᱫ ᱵᱨᱤᱛᱛᱟᱱᱛᱚ᱾ ᱮᱠᱪᱩᱭᱮᱞᱤ ᱜᱨᱩᱯ ᱨᱮᱠᱚ ᱮᱢ ᱞᱮᱫᱟ ᱠᱚ, ᱦᱩᱭᱩᱜ ᱠᱟᱱᱟ, ᱯᱮᱭᱟ ᱯᱩᱱᱭᱟᱹ ᱯᱩᱞᱤᱥ ᱠᱚ ᱥᱟᱵ ᱛᱮᱠᱚ ᱛᱩᱧ ᱦᱚᱪᱚ ᱠᱟᱱᱟ ᱠᱚ ᱵᱮᱥ᱾ ᱟᱨ ᱦᱩᱭᱩᱜ ᱠᱟᱱᱟ, ᱦᱚᱲ ᱠᱚ, ᱢᱟᱱᱮ ᱟᱵᱚ ᱥᱟᱱᱛᱟᱲ ᱠᱚᱦᱚᱸ ᱟᱹᱰᱤ ᱜᱟᱱ ᱠᱚ ᱚᱱᱠᱟ ᱠᱚ, ᱪᱮᱫ ᱤᱧ ᱞᱟᱹᱭᱟ, ᱫᱟᱞ ᱵᱷᱤᱸᱫᱟᱹᱲ ᱦᱚᱪᱚ ᱠᱟᱱᱟ ᱠᱚ᱾ ᱛᱚ ᱩᱱᱟᱹᱜ ᱤᱧ ᱦᱚᱸᱛᱚ ᱰᱤᱴᱮᱞᱥ ᱫᱚ ᱵᱟᱹᱧ ᱵᱟᱲᱟᱭᱟ᱾ ᱟᱨ ᱯᱷᱮᱥᱵᱩᱠ ᱨᱮ ᱢᱤᱫᱴᱟᱝ ᱚᱱᱠᱟ ᱯᱳᱥᱴ ᱤᱧ ᱧᱮᱞ ᱞᱮᱫᱟ, ᱡᱟᱦᱟᱸ ᱨᱮᱫᱚ ᱦᱩᱭᱩᱜ ᱠᱟᱱᱟ, ᱪᱮᱫ ᱠᱚ ᱞᱟᱹᱭᱟ, ᱚᱱᱟ ᱨᱮᱦᱚᱸ ᱩᱱᱟᱹᱜ ᱰᱤᱴᱮᱞᱥ ᱫᱚ ᱚᱞ ᱵᱟᱹᱱᱩᱜᱼᱟ, ᱥᱩᱫᱷᱩ ᱠᱚ ᱞᱟᱹᱭ ᱞᱮᱫᱟ ᱡᱮ ᱚᱱᱟᱨᱮ ᱚᱞ ᱢᱮᱱᱟᱜᱼᱟ ᱡᱮ ᱵᱷᱤᱰᱤᱭᱳ ᱮᱢ ᱢᱮᱱᱟᱜᱼᱟ, ᱟᱨ ᱧᱮᱞ ᱫᱤᱧ ᱯᱩᱞᱤᱥ ᱠᱚ ᱫᱚᱢᱮ ᱠᱚ ᱫᱟᱞᱮᱫ ᱠᱚᱣᱟ ᱠᱚ ᱟᱵᱚ ᱥᱟᱱᱛᱟᱲ ᱠᱚ, ᱫᱤᱭᱮ ᱯᱚᱨ ᱦᱩᱭᱩᱜ ᱠᱟᱱᱟ, ᱟᱨ ᱦᱩᱭᱩᱜ ᱠᱟᱱᱟ, ᱚᱸᱰᱮ ᱠᱤᱪᱷᱩ ᱠᱟᱛᱷᱟ ᱚᱞ ᱛᱟᱦᱮᱸ ᱠᱟᱱᱟ ᱡᱮ ᱵᱷᱚᱜᱽᱱᱟᱰᱤ ᱨᱮ ᱟᱨᱦᱚᱸ ᱱᱚᱝᱠᱟ ᱦᱩᱭᱩᱜ ᱠᱟᱱᱟ ᱟᱨᱠᱤ᱾ ᱛᱚ ᱩᱱᱟᱹᱜ ᱪᱮᱫ ᱦᱚᱛᱮᱡ ᱛᱮ ᱦᱩᱭᱩᱜ ᱠᱟᱱᱟ ᱩᱱᱟᱹᱜ ᱢᱟ ᱵᱟᱹᱧ ᱵᱟᱲᱟᱭᱟ᱾ ᱛᱚ ᱤᱧ ᱡᱩᱫᱤᱧ ᱞᱟᱹᱭᱟ ᱡᱩᱫᱤ ᱥᱟᱱᱛᱟᱲᱟᱜ ᱠᱳᱱᱳ ᱫᱳᱥ ᱵᱟᱹᱱᱩᱜᱼᱟ, ᱛᱚ ᱟᱨ ᱩᱱᱠᱩ ᱠᱷᱟᱹᱛᱤᱨ ᱡᱩᱫᱤ ᱩᱱᱠᱩ ᱯᱩᱞᱤᱥ ᱠᱚ ᱟᱵᱚ ᱥᱟᱱᱛᱟᱲ ᱪᱮᱛᱟᱱ ᱠᱚ ᱱᱟᱦᱟᱪᱟᱨ ᱫᱟᱠᱚ ᱥᱮ ᱪᱷᱟᱹᱛᱤᱠ ᱠᱚ ᱟᱵᱚ ᱪᱮᱛᱟᱱ ᱠᱚ ᱱᱟᱦᱟᱪᱟᱨ ᱫᱟᱠᱚ, ᱚᱱᱟ ᱫᱚ ᱩᱪᱤᱛ ᱵᱟᱝ᱾ ᱛᱚ ᱚᱱᱟ ᱨᱮᱱᱟᱜ ᱫᱚ ᱢᱤᱫᱴᱟᱝ ᱥᱴᱮᱯ ᱦᱟᱛᱟᱣ ᱜᱮ ᱦᱩᱭᱩᱜᱼᱟ, ᱢᱮᱱᱠᱷᱟᱱ ᱡᱟᱦᱟᱸ ᱦᱩᱞ, ᱚᱱᱟ ᱫᱚ ᱡᱮᱱᱚ ᱟᱨ ᱫᱚᱥᱟᱨ ᱵᱟᱨ ᱛᱮᱫᱚ ᱟᱞᱚ ᱦᱩᱭᱩᱜ ᱢᱟ᱾ ᱪᱮᱫᱟᱜ ᱵᱟᱝ, ᱦᱩᱞ ᱦᱩᱭ ᱞᱮᱱᱠᱷᱟᱱ ᱟᱵᱚᱣᱟᱜ ᱜᱮ ᱯᱨᱚᱵᱞᱮᱢ, ᱟᱵᱚ ᱜᱮ ᱟᱹᱰᱤ ᱟᱯᱱᱟᱨ ᱦᱚᱲ ᱵᱚᱱ ᱟᱫ ᱠᱚᱣᱟ ᱵᱚᱱ, ᱟᱵᱚᱣᱟᱜ ᱟᱭᱢᱟ, ᱪᱮᱫ ᱤᱧ ᱞᱟᱹᱭᱟ, ᱥᱚᱢᱯᱚᱫ ᱠᱷᱚᱭ ᱠᱷᱚᱛᱤᱜᱼᱟ᱾ ᱛᱚ ᱚᱱᱟ ᱦᱚᱛᱮᱡ ᱛᱮ ᱦᱩᱞ ᱵᱟᱝ ᱦᱩᱭ ᱠᱟᱛᱮ ᱡᱟᱦᱟᱸ ᱛᱤᱱᱟᱹᱜ ᱥᱟᱱᱛᱚ ᱵᱷᱟᱵᱮ ᱢᱤᱴᱢᱟᱴ ᱞᱮᱠᱷᱟᱱ ᱜᱮ ᱵᱷᱟᱜᱮᱜᱼᱟ᱾ ᱛᱚ ᱡᱩᱫᱤ ᱚᱱᱟ ᱥᱚᱢᱵᱷᱚᱵ ᱵᱟᱝ ᱠᱟᱱᱟ, ᱛᱚ ᱡᱟᱠ ᱜᱮ, ᱡᱟᱹᱥᱛᱤ ᱠᱟᱛᱷᱟ ᱫᱚ ᱵᱟᱹᱧ ᱞᱟᱹᱭᱟ᱾ ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱯᱮ, ᱛᱚ ᱚᱵᱚᱥᱥᱳᱭ ᱞᱟᱭᱤᱠ ᱯᱮ᱾ ᱡᱟᱦᱟᱸᱭ ᱠᱚ ᱱᱚᱣᱟ ᱪᱮᱱᱮᱞ ᱨᱮ ᱱᱟᱣᱟ ᱠᱟᱱᱟ ᱯᱮ, ᱱᱚᱣᱟ ᱪᱮᱱᱮᱞ ᱥᱟᱵᱥᱠᱨᱟᱭᱤᱵ ᱠᱟᱛᱮ ᱯᱮ᱾ ᱟᱨ ᱦᱩᱭᱩᱜ ᱠᱟᱱᱟ, ᱠᱚᱢᱮᱱᱴ ᱠᱟᱛᱮ ᱵᱟᱲᱟᱭ ᱦᱚᱪᱚᱧ ᱯᱮ ᱚᱠᱚᱭ ᱠᱚ ᱚᱠᱟ ᱠᱚᱨᱮ ᱦᱩᱞ ᱢᱟᱦᱟ ᱯᱮ ᱢᱟᱱᱟᱣ ᱠᱮᱫᱟ ᱯᱮ᱾ ᱛᱚ ᱴᱷᱤᱠ ᱜᱮᱭᱟ, ᱛᱟᱦᱚᱞᱮ ᱪᱚᱞᱚ ᱡᱚᱛᱚ ᱦᱚᱲ ᱢᱩᱪᱟᱹᱫ ᱨᱮ ᱟᱨ ᱢᱤᱫ ᱫᱷᱟᱣ ᱦᱩᱞ ᱥᱟᱹᱭ ᱡᱚᱦᱟᱨ, ᱴᱟᱴᱟ᱾